ᱢᱟᱨᱥᱟᱞ ᱛᱟᱨᱟᱥ ᱭᱩᱴᱩᱵᱽ ᱪᱮᱱᱮᱞ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧ ᱡᱟᱦᱟᱸ ᱥᱟᱛᱟᱢ ᱤᱫᱤ ᱠᱟᱛᱮ ᱵᱚ ᱨᱚᱯᱚᱲᱟ, ᱚᱱᱟ ᱫᱚ ᱦᱩᱭᱩᱜ ᱠᱟᱱᱟ ᱪᱟ ᱵᱟᱜᱟᱱ ᱥᱚᱢᱵᱚᱱᱫᱷᱤᱭᱚ᱾ ᱚᱠᱟ ᱪᱟ ᱵᱟᱜᱟᱱ? ᱚᱱᱟ ᱦᱩᱭᱩᱜ ᱠᱟᱱᱟ ᱩᱛᱛᱚᱨ ᱫᱤᱱᱟᱡᱽᱯᱩᱨ ᱨᱮᱱᱟᱜ ᱪᱳᱯᱲᱟ ᱛᱷᱟᱱᱟ ᱚᱱᱛᱚᱨᱜᱚᱛᱚ ᱟᱢᱵᱟᱲᱤ ᱞᱳᱫᱷᱟᱵᱟᱲᱤ ᱪᱟ ᱵᱟᱜᱟᱱ ᱤᱫᱤ ᱠᱟᱛᱮ᱾ ᱟᱵᱚ ᱥᱟᱱᱟᱢ ᱠᱚᱜᱮ ᱵᱚᱱ ᱵᱟᱰᱟᱭᱟ, ᱚᱱᱟ ᱟᱢᱵᱟᱲᱤ ᱞᱳᱫᱷᱟᱵᱟᱲᱤ ᱨᱮᱜᱮ ᱱᱚᱜᱼᱚᱭ ᱪᱟᱞᱟᱣᱮᱱ ᱡᱟᱦᱟᱸ 21 ᱛᱟᱹᱨᱤᱠᱷ, 21ᱥᱮ ᱟᱜᱚᱥᱴ ᱦᱤᱞᱳᱜ ᱡᱚᱢᱤ ᱢᱟᱯᱷᱤᱭᱟ ᱟᱨ ᱟᱹᱫᱤᱵᱟᱹᱥᱤ ᱥᱟᱱᱛᱟᱲ ᱠᱚ ᱪᱮᱛᱟᱱ ᱨᱮ ᱚᱸᱰᱮ ᱢᱤᱫᱴᱟᱝ ᱥᱚᱢᱚᱥᱥᱟ ᱦᱩᱭ ᱞᱮᱱᱟ, ᱡᱟᱦᱟᱸ ᱛᱮᱫᱚ ᱟᱹᱫᱤᱵᱟᱹᱥᱤ ᱥᱟᱱᱛᱟᱲ ᱠᱚ ᱪᱮᱛᱟᱱ ᱨᱮ ᱜᱩᱞᱤ ᱜᱟᱞᱟ ᱪᱟᱞᱟᱣ ᱞᱮᱱᱟ, ᱡᱟᱦᱟᱸ ᱨᱮᱫᱚ ᱯᱨᱟᱭ 25 ᱡᱚᱱ ᱜᱟᱱ ᱠᱚ ᱵᱟᱡᱟᱣ ᱞᱮᱱᱟ᱾ ᱟᱭᱢᱟ ᱦᱚᱲ ᱜᱮ ᱜᱩᱨᱩᱛᱚᱨ ᱠᱚ ᱛᱟᱦᱮᱸ ᱠᱟᱱᱟ, ᱡᱟᱦᱟᱸᱭ ᱠᱚᱫᱚ ᱱᱤᱛ ᱦᱚᱸ ᱠᱤᱪᱷᱩ ᱜᱟᱱ ᱫᱚ ᱜᱩᱨᱩᱛᱚᱨ ᱚᱵᱚᱥᱛᱷᱟ ᱨᱮᱜᱮ ᱢᱮᱱᱟᱜ ᱠᱚᱣᱟ, ᱡᱟᱦᱟᱸᱭ ᱫᱚ ᱦᱚᱥᱯᱤᱴᱟᱞ ᱨᱮ ᱢᱮᱱᱟᱜ ᱠᱚᱣᱟ᱾ ᱟᱵᱚ ᱵᱚᱱ ᱟᱥᱚᱜᱼᱟ ᱥᱟᱱᱟᱢ ᱠᱚ ᱱᱟᱭᱛᱮ ᱱᱟᱯᱟᱭ ᱛᱮᱠᱚ ᱵᱷᱟᱜᱮᱜ ᱢᱟ, ᱪᱟᱸᱫᱳ ᱵᱚᱸᱜᱟ ᱴᱷᱮᱱ ᱱᱚᱣᱟ ᱜᱮ ᱱᱮᱦᱚᱨ, ᱟᱨ ᱱᱟᱭᱛᱮ ᱱᱟᱯᱟᱭ ᱛᱮᱠᱚ ᱛᱟᱦᱮᱸ ᱫᱟᱲᱮᱭᱟᱜ ᱢᱟ, ᱟᱠᱚᱣᱟᱜ ᱡᱤᱵᱚᱱ ᱡᱤᱵᱤᱠᱟ ᱱᱟᱭ ᱱᱟᱯᱟᱭ ᱛᱮᱠᱚ ᱪᱟᱞᱟᱣ ᱫᱟᱲᱮᱭᱟᱜ ᱛᱟᱠᱚ ᱢᱟ, ᱞᱟᱦᱟ ᱥᱮᱫ ᱠᱚ ᱞᱟᱦᱟ ᱤᱫᱤ ᱫᱟᱲᱮᱭᱟᱜ ᱛᱟᱠᱚ ᱢᱟ᱾ ᱟᱨ ᱱᱚᱣᱟ ᱤᱫᱤ ᱠᱟᱛᱮ, ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱨᱮ ᱠᱤᱪᱷᱩ ᱜᱟᱱ ᱦᱚᱲ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱫᱩᱥᱟᱹᱣᱮ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱥᱮ ᱪᱮᱫ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱢᱳᱦᱚᱱ ᱦᱟᱸᱥᱫᱟ ᱜᱮ ᱪᱮᱫ, ᱡᱟᱦᱟᱸᱭ ᱫᱚ ᱢᱟᱞᱫᱟ ᱨᱤᱱᱤᱡ ᱡᱳᱱᱟᱞ ᱠᱟᱱᱟᱭ, ᱡᱳᱱᱟᱞ ᱦᱮᱰ ᱠᱟᱱᱟᱭ, ᱱᱩᱭᱟᱜ ᱜᱚᱲᱚ ᱛᱮᱜᱮ ᱥᱮ ᱪᱮᱫ ᱩᱱᱠᱩ ᱦᱚᱲ ᱠᱚ ᱫᱟᱞ ᱦᱚᱪᱚ ᱟᱠᱟᱫ ᱠᱚᱣᱟ ᱥᱮᱠᱚ ᱜᱩᱞᱤ ᱦᱚᱪᱚ ᱟᱠᱟᱫ ᱠᱚᱣᱟ, ᱱᱚᱝᱠᱟᱱᱟᱜ ᱠᱟᱛᱷᱟ ᱠᱚ ᱨᱟᱠᱟᱵ ᱠᱟᱱᱟ᱾ ᱟᱨ ᱱᱚᱣᱟ ᱤᱫᱤ ᱠᱟᱛᱮᱫ ᱜᱮ ᱢᱤᱫᱴᱟᱝ ᱦᱩᱞᱟᱹ ᱪᱚᱢᱠᱟᱣ ᱛᱮᱭᱟᱨ ᱟᱠᱟᱱᱟ, ᱠᱟᱨᱚᱱ ᱟᱵᱚ ᱥᱟᱱᱟᱢ ᱠᱚᱵᱚᱱ ᱵᱟᱰᱟᱭᱟ ᱟᱹᱫᱤᱵᱟᱹᱥᱤ ᱥᱮᱸᱜᱮᱞ ᱚᱵᱷᱤᱡᱟᱱ ᱵᱤᱨᱳᱫᱷ ᱞᱟᱹᱜᱤᱫ ᱟᱭᱢᱟ ᱥᱚᱝᱜᱚᱴᱷᱚᱱ ᱢᱮᱱᱟᱜ ᱠᱚᱣᱟ, ᱟᱭᱢᱟ ᱦᱚᱲ ᱜᱮ ᱢᱮᱱᱟᱜ ᱠᱚᱣᱟ᱾ ᱚᱱᱟ ᱞᱮᱠᱟᱛᱮ ᱟᱵᱚ ᱱᱚᱣᱟ ᱫᱚ ᱥᱩᱫᱷᱩ ᱛᱮᱦᱮᱧ ᱮᱠᱞᱟ ᱫᱚ ᱵᱟᱝ, ᱟᱹᱰᱤ ᱥᱮᱫᱟᱭ ᱠᱷᱚᱱ ᱜᱮᱵᱚᱱ ᱧᱮᱞ ᱟᱹᱜᱩᱭᱮᱫᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱵᱤᱨᱳᱫᱷᱤ ᱦᱚᱲ ᱟᱹᱰᱤ ᱥᱟᱸᱜᱮ ᱢᱮᱱᱟᱜ ᱠᱚᱣᱟ, ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱵᱤᱨᱳᱫᱷᱮᱜᱼᱟ ᱱᱤᱛ ᱦᱚᱸ᱾ ᱟᱨ ᱱᱚᱣᱟ ᱠᱟᱨᱚᱱ ᱛᱮᱜᱮ ᱱᱤᱛ ᱯᱩᱨᱟᱹ ᱦᱩᱞᱟᱹ ᱪᱚᱢᱠᱟᱣ ᱛᱮᱭᱟᱨ ᱟᱠᱟᱱᱟ, ᱵᱟᱝᱢᱟ ᱟᱹᱫᱤᱵᱟᱹᱥᱤ ᱥᱮᱸᱜᱮᱞ ᱚᱵᱷᱤᱡᱟᱱ ᱴᱟᱠᱟ ᱦᱟᱛᱟᱣ ᱠᱟᱛᱮ ᱩᱱᱠᱩ ᱟᱹᱫᱤᱵᱟᱹᱥᱤ ᱠᱚᱭ ᱫᱟᱞ ᱦᱚᱪᱚᱭᱮᱫ ᱠᱚᱣᱟ, ᱛᱚᱞ ᱦᱚᱪᱚᱭᱮᱫ ᱠᱚᱣᱟ, ᱜᱚᱡ ᱦᱚᱪᱚᱭᱮᱫ ᱠᱚᱣᱟ, ᱱᱚᱝᱠᱟᱱᱟᱜ ᱢᱤᱫᱴᱟᱝ ᱵᱟᱛᱟᱵᱚᱨᱚᱱ ᱠᱚ ᱛᱮᱭᱟᱨ ᱞᱟᱹᱜᱤᱫᱚᱜ ᱠᱟᱱᱟ᱾ ᱟᱨ ᱱᱚᱣᱟ ᱥᱚᱢᱚᱭ ᱜᱮ ᱡᱟᱦᱟᱸ ᱢᱤᱫᱴᱟᱝ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱥᱮᱸᱜᱮᱞ ᱠᱚ ᱚᱞ ᱠᱟᱜᱼᱟ ᱢᱩᱪᱟᱹᱫ ᱨᱮ, ᱢᱮᱱᱠᱷᱟᱱ ᱩᱱᱠᱩᱣᱟᱜ ᱥᱴᱮᱢᱯ ᱯᱮᱰ ᱠᱚᱫᱚ, ᱢᱟᱱᱮ ᱯᱮᱰ ᱪᱮᱛᱟᱱ ᱨᱮᱫᱚ ᱵᱟᱝᱟ, ᱢᱤᱫᱴᱟᱝ ᱥᱟᱫᱟ ᱠᱟᱜᱚᱡᱽ ᱨᱮ ᱞᱤᱯᱷᱞᱮᱴ ᱞᱮᱠᱟ ᱠᱚ ᱟᱲᱟᱜ ᱟᱠᱟᱫᱟ᱾ ᱚᱸᱰᱮ ᱠᱚ ᱚᱞ ᱟᱠᱟᱫᱼᱟ ᱪᱟ ᱵᱟᱜᱟᱱ ᱥᱩᱪᱚᱱᱟ ᱥᱚᱢᱵᱚᱱᱫᱷᱤᱭᱚ, ᱢᱟᱱᱮ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱪᱟ ᱵᱟᱜᱟᱱ ᱨᱮ ᱛᱤᱥ ᱮ ᱥᱮᱱ ᱮᱱᱟ, ᱛᱤᱥ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱᱟᱜ ᱟᱨ ᱪᱟ ᱵᱟᱜᱟᱱ ᱨᱮᱱ ᱚᱸᱰᱮᱱ ᱡᱟᱦᱟᱸᱭ ᱠᱚ ᱦᱚᱲᱟᱜ ᱩᱱᱠᱩᱣᱟᱜ ᱡᱚᱲᱟᱣ ᱦᱩᱭᱱᱟ ᱥᱮ ᱡᱚᱱᱚᱲᱟᱣ ᱦᱩᱭᱱᱟ᱾ ᱟᱵᱚ ᱱᱚᱣᱟ ᱵᱚᱱ ᱵᱟᱲᱟᱭ ᱞᱮᱜᱮ᱾ ᱟᱨ ᱱᱚᱰᱮ ᱜᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱤᱪᱷᱩ ᱵᱷᱟᱜᱮ ᱯᱚᱭᱮᱱᱴ ᱠᱚ ᱧᱟᱢᱚᱜᱼᱟ, ᱡᱟᱦᱟᱸ ᱨᱮᱫᱚ ᱚᱸᱰᱮᱱᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱟᱹᱨᱤᱜᱮ ᱛᱤᱱᱟᱹᱜ ᱴᱟ ᱫᱳᱥᱤᱫᱟᱨ ᱠᱟᱱᱟ ᱥᱮ ᱵᱟᱝ ᱫᱳᱥᱤᱫᱟᱨ ᱠᱟᱱᱟᱭ, ᱟᱨ ᱮᱴᱟᱜ ᱠᱚᱜᱮ ᱵᱟᱝ, ᱡᱟᱦᱟᱸᱭ ᱠᱚ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱫᱩᱥᱟᱹᱣᱮ ᱠᱟᱱᱟ, ᱩᱱᱠᱩ ᱠᱚᱴᱷᱮᱱ ᱦᱚᱸᱵᱚᱱ ᱟᱸᱡᱚᱢᱟ ᱡᱮ ᱥᱟᱹᱨᱤᱜᱮ ᱚᱠᱟ ᱚᱠᱟ ᱯᱚᱭᱮᱱᱴ ᱠᱚᱫᱚ ᱩᱱᱠᱩ ᱦᱚᱸᱠᱚ ᱥᱟᱯᱳᱨᱴᱮᱜᱼᱟ, ᱚᱠᱟ ᱚᱠᱟ ᱯᱚᱭᱮᱱᱴ ᱫᱚ, ᱚᱠᱟ ᱚᱠᱟ ᱠᱟᱛᱷᱟ ᱫᱚᱠᱚ ᱴᱷᱤᱠ ᱠᱚ ᱢᱮᱱᱮᱜᱼᱟ ᱥᱮ ᱵᱮᱴᱷᱤᱠ ᱠᱚ ᱢᱮᱱᱮᱜᱼᱟ᱾ ᱟᱵᱚ ᱴᱷᱮᱱ ᱡᱟᱦᱟᱸ ᱛᱚᱛᱛᱷᱚ ᱦᱤᱡᱩᱜ ᱠᱟᱱᱟ, ᱚᱱᱟᱜᱮ ᱟᱵᱚ ᱫᱚᱵᱚᱱ ᱥᱟᱵ ᱨᱟᱠᱟᱵ ᱮᱫᱟ᱾ ᱱᱚᱣᱟ ᱨᱮ ᱚᱞ ᱟᱠᱟᱱᱟ, ᱪᱟ ᱵᱟᱜᱟᱱ ᱥᱩᱪᱚᱱᱟ, ᱡᱟᱦᱟᱸ ᱚᱱᱟ ᱦᱮᱰᱞᱟᱭᱤᱱ ᱠᱚ ᱚᱞ ᱠᱟᱜᱼᱟ, ᱟᱢᱵᱟᱲᱤ, ᱪᱳᱯᱲᱟ, ᱩᱛᱛᱚᱨ ᱫᱤᱱᱟᱡᱽᱯᱩᱨ᱾ ᱱᱚᱣᱟ ᱨᱮ ᱯᱚᱭᱮᱱᱴ ᱠᱚ ᱚᱞ ᱟᱠᱟᱫᱟ, ᱫᱩᱨᱜᱟ ᱢᱩᱨᱢᱩ, ᱞᱚᱵᱥᱟ ᱦᱟᱸᱥᱫᱟ, ᱥᱚᱨᱠᱟᱨ ᱢᱩᱨᱢᱩ ᱠᱚ ᱞᱟᱹᱭ ᱞᱮᱜᱼᱟ, ᱪᱟ ᱵᱟᱜᱟᱱ ᱠᱷᱚᱱ ᱟᱹᱫᱤᱵᱟᱹᱥᱤ ᱥᱟᱱᱛᱟᱲ ᱠᱚ ᱞᱟᱜᱟᱭᱮᱫ ᱠᱚᱣᱟ, ᱢᱟᱱᱮ ᱥᱨᱚᱢᱤᱠ ᱠᱚᱠᱚ ᱞᱟᱜᱟᱭᱮᱫ ᱠᱚᱣᱟ᱾ ᱱᱚᱣᱟ ᱠᱟᱛᱷᱟ ᱠᱤᱱᱛᱩ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱱ ᱪᱟᱞᱟᱣ ᱞᱮᱱᱟ᱾ ᱚᱠᱚᱭ ᱠᱚᱠᱚ ᱢᱮᱱ ᱞᱮᱜᱼᱟ? ᱫᱩᱨᱜᱟ ᱢᱩᱨᱢᱩ, ᱞᱚᱵᱥᱟ ᱦᱟᱸᱥᱫᱟ, ᱥᱚᱨᱠᱟᱨ ᱢᱩᱨᱢᱩ᱾ ᱱᱩᱠᱩ ᱠᱚᱫᱚ ᱚᱠᱚᱭ ᱠᱟᱱᱟ ᱠᱚ? ᱩᱱᱠᱩ ᱠᱚᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱜᱮ ᱠᱟᱹᱢᱤᱭᱟᱹ ᱠᱟᱱᱟ ᱠᱚ, ᱡᱟᱦᱟᱸᱭ ᱠᱚᱫᱚ ᱡᱮᱞᱟ ᱥᱛᱚᱨ ᱨᱮ, ᱚᱠᱚᱭ ᱠᱚᱫᱚ ᱵᱞᱚᱠ ᱥᱛᱚᱨ ᱨᱮᱠᱚ ᱛᱟᱦᱮᱸ ᱠᱟᱱᱟ᱾ ᱱᱩᱠᱩ ᱜᱮ ᱯᱷᱟᱥᱴ ᱫᱚ, ᱱᱩᱠᱩ ᱡᱚᱠᱷᱚᱱ ᱯᱟᱹᱭᱞᱟᱹ ᱚᱱᱟ ᱡᱟᱭᱜᱟ ᱨᱮᱱᱟᱜ ᱡᱟᱦᱟᱸ, ᱢᱟᱱᱮ, ᱚᱱᱟ ᱡᱟᱭᱜᱟ ᱨᱮ ᱡᱟᱦᱟᱸᱭ ᱠᱚ ᱫᱩᱨᱜᱟ ᱢᱩᱨᱢᱩ ᱨᱤᱱᱤᱡ ᱡᱮᱞᱟ ᱯᱨᱮᱥᱤᱰᱮᱱᱴ ᱥᱮ ᱛᱟᱦᱮᱸ ᱠᱟᱱᱟ, ᱞᱚᱵᱥᱟ ᱦᱟᱸᱥᱫᱟ, ᱥᱚᱨᱠᱟᱨ ᱢᱩᱨᱢᱩ, ᱱᱩᱠᱩ ᱠᱚ ᱛᱟᱦᱮᱸ ᱠᱟᱱᱟ ᱵᱞᱚᱠ ᱠᱚᱨᱮ᱾ ᱱᱩᱠᱩ ᱜᱮ ᱠᱷᱚᱵᱚᱨ ᱫᱚᱠᱚ ᱤᱫᱤ ᱠᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱱ, ᱡᱮ ᱡᱟᱦᱟᱸ ᱟᱢᱵᱟᱲᱤ ᱞᱳᱫᱷᱟᱵᱟᱲᱤ ᱪᱟ ᱵᱟᱜᱟᱱ ᱢᱮᱱᱟᱜᱼᱟ, ᱚᱸᱰᱮ ᱥᱨᱚᱢᱤᱠ ᱠᱚ ᱠᱟᱹᱢᱤᱭᱟ, ᱱᱩᱠᱩ ᱠᱚ ᱞᱟᱜᱟᱭᱮᱫ ᱠᱚᱣᱟ᱾ ᱱᱚᱣᱟ ᱠᱷᱚᱵᱚᱨ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱱ ᱠᱚ ᱠᱳᱞ ᱠᱮᱜᱼᱟ᱾ ᱟᱨ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ 17 ᱮᱯᱨᱤᱞ, ᱱᱚᱣᱟ ᱫᱚᱠᱚ ᱠᱳᱞ ᱠᱮᱜᱼᱟ 10-12 ᱮᱯᱨᱤᱞ᱾ ᱟᱨ ᱱᱚᱣᱟ ᱡᱚᱠᱷᱚᱱ ᱱᱚᱣᱟ ᱠᱚ ᱵᱤᱪᱟᱹᱨ ᱠᱮᱜᱼᱟ ᱡᱩᱢ ᱢᱤᱴᱤᱝ ᱨᱮ 17 ᱮᱯᱨᱤᱞ, 17 ᱮᱯᱨᱤᱞ ᱨᱮᱠᱚ ᱵᱤᱪᱟᱹᱨ ᱠᱮᱜᱼᱟ ᱵᱟᱝᱢᱟ ᱥᱟᱹᱨᱤᱜᱮ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ, ᱢᱟᱱᱮ ᱚᱸᱰᱮᱱ ᱠᱚ ᱪᱟ ᱵᱟᱜᱟᱱ ᱨᱮ ᱡᱟᱦᱟᱸᱭ ᱠᱚ ᱠᱟᱹᱢᱤᱭᱟ ᱥᱨᱚᱢᱤᱠ ᱟᱹᱫᱤᱵᱟᱹᱥᱤ ᱥᱟᱱᱛᱟᱲ ᱠᱟᱱᱟ ᱠᱚ, ᱞᱟᱜᱟᱭᱮᱫ ᱠᱚᱣᱟ ᱠᱚ, ᱩᱱᱠᱩ ᱜᱚᱲᱚ ᱫᱚᱨᱠᱟᱨᱟ᱾ ᱩᱱᱠᱩᱣᱟᱜ ᱠᱟᱹᱢᱤ ᱟᱫ ᱞᱮᱱᱠᱷᱟᱱ ᱟᱠᱚ ᱚᱠᱟ ᱞᱮᱠᱟᱛᱮ ᱟᱠᱚᱣᱟᱜ ᱡᱤᱵᱚᱱ ᱡᱤᱵᱤᱠᱟ ᱠᱚ ᱵᱤᱛᱟᱹᱣᱟ? ᱱᱚᱣᱟ ᱤᱫᱤ ᱠᱟᱛᱮ ᱠᱤᱱᱛᱩ 17 ᱛᱟᱹᱨᱤᱠᱷ ᱠᱚ ᱵᱤᱪᱟᱹᱨ ᱠᱮᱜᱼᱟ ᱡᱩᱢ ᱢᱤᱴᱤᱝ ᱨᱮ᱾ ᱟᱨ ᱩᱱ ᱥᱚᱢᱚᱭ ᱱᱚᱣᱟ ᱵᱤᱪᱟᱹᱨ ᱨᱮᱠᱚ ᱜᱚᱴᱟ ᱠᱮᱜᱼᱟ ᱱᱚᱣᱟ ᱡᱟᱦᱟᱸ ᱫᱚᱱᱰᱤ ᱠᱟᱱᱰᱚ, ᱫᱚᱱᱰᱤ ᱠᱟᱱᱰᱚ, ᱩᱱ ᱥᱚᱢᱚᱭ ᱫᱚᱱᱰᱤ ᱠᱟᱱᱰᱚ ᱦᱩᱭ ᱞᱮᱱᱟ, ᱥᱟᱱᱟᱢ ᱠᱚᱵᱚᱱ ᱵᱟᱲᱟᱭᱟ ᱵᱟᱞᱩᱨᱜᱷᱟᱴ ᱨᱮᱱᱟᱜ ᱫᱚᱱᱰᱤ ᱠᱟᱱᱰᱚ᱾ ᱚᱱᱟ ᱤᱫᱤ ᱠᱟᱛᱮ ᱜᱮ ᱩᱱ ᱥᱚᱢᱚᱭ ᱵᱤᱵᱷᱤᱱᱱᱚ ᱥᱚᱝᱜᱚᱴᱷᱚᱱ ᱯᱚᱫᱚᱠᱷᱮᱯ ᱠᱚ ᱦᱟᱛᱟᱣᱮᱫ ᱛᱟᱦᱮᱸᱫ, ᱚᱱᱠᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱢᱤᱫ ᱯᱚᱫᱚᱠᱷᱮᱯ ᱮ ᱦᱟᱛᱟᱣ ᱠᱮᱜᱼᱟ, ᱚᱱᱟ ᱫᱚ ᱦᱩᱭᱩᱜ ᱠᱟᱱᱟ ᱵᱟᱝᱞᱟ ᱵᱚᱱᱫᱷ᱾ ᱟᱨ ᱱᱚᱣᱟ ᱵᱟᱝᱞᱟ ᱵᱚᱱᱫᱷ ᱡᱟᱦᱟᱸ ᱫᱚᱱᱰᱤ ᱠᱟᱱᱰᱚ ᱤᱫᱤ ᱠᱟᱛᱮ, ᱵᱟᱞᱩᱨᱜᱷᱟᱴ ᱨᱮᱱᱟᱜ ᱡᱟᱦᱟᱸ ᱫᱚᱱᱰᱤ ᱠᱟᱱᱰᱚ, ᱱᱚᱣᱟ ᱤᱫᱤ ᱠᱟᱛᱮ ᱡᱟᱦᱟᱸ ᱵᱟᱝᱞᱟ ᱵᱚᱱᱫᱷ ᱮ ᱫᱚᱦᱚᱭᱟ, ᱱᱚᱣᱟ ᱥᱟᱞᱟᱜ ᱜᱮ ᱮᱡᱮᱱᱰᱟᱭ ᱢᱮᱥᱟ ᱞᱮᱜᱼᱟ, ᱵᱟᱝᱢᱟ ᱡᱟᱦᱟᱸᱭ ᱪᱟ ᱵᱟᱜᱟᱱ, ᱟᱢᱵᱟᱲᱤ ᱞᱳᱫᱷᱟᱵᱟᱲᱤ ᱨᱮ ᱡᱟᱦᱟᱸ ᱪᱟ ᱵᱟᱜᱟᱱ ᱨᱮ ᱟᱹᱫᱤᱵᱟᱹᱥᱤ ᱥᱟᱱᱛᱟᱲ ᱥᱨᱚᱢᱤᱠ ᱠᱚ ᱞᱟᱜᱟ ᱦᱚᱪᱚᱜ ᱠᱟᱱᱟ, ᱠᱟᱹᱢᱤ ᱠᱷᱚᱱ ᱠᱚ ᱪᱷᱩᱰᱟᱹᱨᱮᱫ ᱠᱚᱣᱟ, ᱱᱚᱣᱟ ᱡᱮᱱᱚ ᱟᱞᱚ ᱦᱩᱭᱩᱜ ᱢᱟ, ᱱᱚᱣᱟ ᱠᱟᱛᱷᱟ ᱠᱤᱱᱛᱩ ᱟᱠᱚ ᱡᱟᱦᱟᱸ ᱵᱚᱱᱫᱷ ᱠᱚ ᱦᱚᱦᱚ ᱠᱮᱜᱼᱟ, ᱱᱚᱣᱟ ᱮᱡᱮᱱᱰᱟ ᱦᱚᱸᱠᱚ ᱥᱟᱢᱟᱝ ᱛᱟᱨᱟ ᱠᱮᱜᱼᱟ᱾ ᱤᱱᱟᱹ ᱪᱷᱟᱰᱟ ᱦᱚᱸ ᱪᱮᱫ ᱪᱤᱠᱟᱹᱭᱮᱱᱟ? ᱱᱚᱣᱟ ᱵᱚᱱᱫᱷ ᱦᱩᱭ ᱥᱟᱹᱛ ᱛᱟᱭᱚᱢ ᱜᱮ ᱡᱟᱦᱟᱸᱭ ᱞᱩᱯᱥᱟᱹ ᱦᱟᱸᱥᱫᱟ, ᱱᱩᱭ ᱞᱩᱯᱥᱟᱹ ᱦᱟᱸᱥᱫᱟ ᱯᱩᱞᱤᱥ ᱠᱚ ᱯᱟᱸᱡᱟ ᱠᱮᱫᱮᱭᱟ᱾ ᱱᱩᱭ ᱞᱩᱯᱥᱟᱹ ᱦᱟᱸᱥᱫᱟ ᱯᱩᱞᱤᱥ ᱠᱚ ᱯᱟᱸᱡᱟ ᱠᱮᱫᱮᱭᱟ᱾ ᱯᱩᱞᱤᱥ ᱯᱟᱸᱡᱟ ᱛᱟᱭᱚᱢ, ᱚᱱᱟ ᱪᱷᱟᱰᱟ ᱦᱚᱸ ᱩᱱᱤ ᱫᱚ ᱡᱚᱠᱷᱚᱱ ᱯᱩᱞᱤᱥ ᱠᱚ ᱯᱟᱸᱡᱟ ᱠᱮᱫᱮᱭᱟ, ᱩᱱᱤ ᱩᱠᱩᱭᱮᱱᱟᱭ ᱥᱮ ᱪᱩᱠᱩᱭᱮᱱᱟᱭ᱾ ᱤᱱᱟᱹ ᱛᱟᱭᱚᱢ ᱫᱩᱨᱜᱟ ᱢᱩᱨᱢᱩ, ᱟᱨᱦᱚᱸ ᱡᱟᱦᱟᱸᱭ ᱥᱚᱨᱠᱟᱨ ᱢᱩᱨᱢᱩ, ᱱᱩᱠᱩ ᱠᱚ ᱡᱟᱦᱟᱸᱭ ᱠᱚᱠᱚ ᱛᱟᱦᱮᱸ ᱠᱟᱱᱟ, ᱱᱩᱠᱩ ᱥᱟᱞᱟᱜ ᱦᱚᱸ ᱠᱤᱱᱛᱩ ᱯᱩᱞᱤᱥ ᱯᱨᱚᱥᱟᱥᱚᱱ ᱡᱳᱜᱟᱡᱳᱜᱽ ᱞᱟᱹᱜᱤᱫ ᱠᱚ ᱨᱤᱠᱟᱹᱭᱮᱫ ᱛᱟᱦᱮᱸᱱ᱾ ᱢᱮᱱᱠᱷᱟᱱ ᱩᱱᱠᱩ ᱠᱚᱦᱚᱸ ᱩᱱᱠᱩ ᱥᱟᱞᱟᱜ ᱵᱟᱠᱚ ᱡᱳᱜᱟᱡᱳᱜᱽ ᱞᱮᱜᱼᱟ, ᱥᱮ ᱡᱳᱜᱟᱡᱳᱜᱽ ᱠᱷᱚᱱ ᱠᱚ ᱵᱤᱪᱪᱷᱤᱱᱱᱚᱭᱮᱱᱟ, ᱱᱚᱝᱠᱟᱱᱟᱜ ᱢᱤᱫᱴᱟᱝ ᱯᱚᱨᱤᱥᱛᱷᱤᱛᱤ ᱛᱮᱭᱟᱨ ᱮᱱᱟ᱾ ᱢᱟᱱᱮ ᱱᱚᱰᱮ ᱡᱟᱦᱟᱸ ᱠᱚ ᱚᱞ ᱟᱠᱟᱜᱼᱟ, ᱡᱟᱦᱟᱸ ᱠᱚ ᱞᱟᱹᱭ ᱟᱠᱟᱜᱼᱟ, ᱚᱱᱟ ᱪᱮᱛᱟᱱ ᱨᱮᱜᱮ ᱠᱟᱛᱷᱟᱧ ᱞᱟᱹᱭᱮᱜᱼᱟ᱾ ᱱᱚᱣᱟ ᱱᱟᱦᱟᱜ ᱤᱧ ᱱᱚᱰᱮᱧ ᱥᱳᱭᱟ᱾ ᱤᱱᱟᱹ ᱪᱷᱟᱰᱟ ᱦᱚᱸ ᱱᱚᱰᱮ ᱠᱚ ᱞᱟᱹᱭᱮᱜᱼᱟ, ᱡᱚᱠᱷᱚᱱ ᱩᱱᱠᱩ ᱥᱟᱞᱟᱜ ᱡᱳᱜᱟᱡᱳᱜᱽ ᱵᱟᱠᱚ ᱡᱳᱜᱟᱡᱳᱜᱽ ᱫᱟᱲᱮᱭᱟᱫᱟ, ᱡᱳᱱᱟᱞ ᱥᱟᱞᱟᱜ, ᱡᱟᱦᱟᱸᱭ ᱢᱟᱞᱫᱟ ᱨᱤᱱᱤᱡ ᱡᱳᱱᱟᱞ ᱦᱮᱰ ᱢᱮᱱᱟᱭᱟ, ᱩᱱᱤ ᱥᱟᱞᱟᱜ ᱠᱚ ᱡᱳᱜᱟᱡᱳᱜᱽ ᱠᱮᱜᱼᱟ, ᱥᱮ ᱡᱳᱱᱟᱞ ᱥᱟᱞᱟᱜ, ᱨᱟᱡᱽᱡᱚ ᱥᱟᱞᱟᱜ ᱡᱳᱜᱟᱡᱳᱜᱽ ᱨᱮᱱᱟᱜ ᱠᱚ ᱨᱤᱠᱟᱹ ᱠᱮᱜᱼᱟ, ᱡᱳᱜᱟᱡᱳᱜᱽ ᱠᱮᱜᱼᱟ ᱠᱚ᱾ ᱟᱨ ᱯᱩᱞᱤᱥ ᱯᱨᱚᱥᱟᱥᱚᱱ ᱠᱚ ᱞᱟᱹᱭ ᱠᱮᱜᱼᱟ, ᱡᱟᱦᱟᱸ ᱥᱚᱢᱚᱥᱥᱟ ᱦᱩᱭᱩᱜ ᱠᱟᱱᱟ ᱟᱢᱵᱟᱲᱤ ᱞᱳᱫᱷᱟᱵᱟᱲᱤ ᱪᱟ ᱵᱟᱜᱟᱱ ᱨᱮ, ᱡᱟᱦᱟᱸ ᱥᱚᱢᱚᱥᱥᱟ ᱦᱩᱭᱩᱜ ᱠᱟᱱᱟ, ᱱᱚᱣᱟ ᱥᱚᱢᱚᱥᱥᱟ ᱨᱮᱱᱟᱜ ᱥᱚᱢᱟᱫᱷᱟᱱ ᱦᱩᱭ ᱦᱚᱪᱚᱣᱟᱱ᱾ ᱯᱩᱞᱤᱥ ᱯᱨᱚᱥᱟᱥᱚᱱ ᱟᱹᱫᱤᱵᱟᱹᱥᱤ ᱥᱮᱸᱜᱮᱞ ᱚᱵᱷᱤᱡᱟᱱ ᱡᱳᱱᱟᱞ ᱟᱨ ᱨᱟᱡᱽᱡᱚ ᱴᱷᱮᱱ ᱡᱟᱦᱟᱸ ᱠᱷᱚᱵᱚᱨ ᱠᱚ ᱠᱳᱞ ᱞᱮᱜᱼᱟ, ᱚᱱᱠᱟ ᱞᱮᱠᱟᱛᱮ 26 ᱛᱟᱹᱨᱤᱠᱷ ᱨᱮ ᱢᱤᱫᱴᱟᱝ ᱜᱟᱯᱟᱞᱢᱟᱨᱟᱣ ᱦᱩᱭᱱᱟ, ᱡᱟᱦᱟᱸ ᱫᱚ ᱜᱟᱡᱚᱞ ᱨᱮ ᱦᱩᱭᱱᱟ, ᱢᱟᱹᱞᱤᱠ ᱯᱚᱠᱠᱷᱚ ᱟᱨ ᱢᱤᱫ ᱥᱮᱫ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸᱭ ᱞᱚᱵᱥᱟ ᱟᱨ ᱫᱩᱨᱜᱟᱹ, ᱞᱚᱵᱥᱟ ᱦᱟᱸᱥᱫᱟ, ᱫᱩᱨᱜᱟᱹ ᱢᱩᱨᱢᱩ, ᱱᱩᱠᱩ ᱤᱫᱤ ᱠᱟᱛᱮ ᱟᱨ ᱡᱟᱦᱟᱸ ᱡᱳᱱᱟᱞ ᱴᱤᱢ ᱛᱟᱦᱮᱸ ᱠᱟᱱᱟ, ᱱᱩᱠᱩ ᱤᱫᱤ ᱠᱟᱛᱮ ᱜᱟᱯᱟᱞᱢᱟᱨᱟᱣ ᱦᱩᱭᱱᱟ᱾ ᱤᱱᱟᱹ ᱛᱟᱭᱚᱢ ᱚᱱᱟ ᱫᱚ ᱦᱩᱭᱩᱜ ᱠᱟᱱᱟ 26ᱮ ᱮᱯᱨᱤᱞ ᱛᱟᱦᱮᱸ ᱠᱟᱱᱟ᱾ 27ᱮ ᱮᱯᱨᱤᱞ, 27ᱮ ᱮᱯᱨᱤᱞ ᱫᱚ ᱡᱟᱦᱟᱸᱭ ᱡᱳᱱᱟᱞ ᱴᱤᱢ ᱠᱚ ᱛᱟᱦᱮᱸ ᱠᱟᱱᱟ, ᱱᱩᱠᱩ ᱵᱟᱜᱟᱱ ᱵᱷᱤᱡᱤᱴ ᱠᱚ ᱥᱮᱱ ᱮᱱᱟ, ᱵᱟᱜᱟᱱ ᱧᱮᱞ ᱠᱚ ᱥᱮᱱ ᱮᱱᱟ᱾ ᱵᱟᱜᱟᱱ ᱨᱮ ᱚᱠᱟ ᱞᱮᱠᱟ ᱯᱚᱨᱤᱥᱛᱷᱤᱛᱤ ᱢᱮᱱᱟᱜᱼᱟ, ᱵᱟᱜᱟᱱ ᱨᱮ ᱚᱠᱟ ᱞᱮᱠᱟ ᱟᱵᱚᱨᱮᱱ ᱟᱹᱫᱤᱵᱟᱹᱥᱤ ᱥᱟᱱᱛᱟᱲ ᱠᱚ ᱢᱮᱱᱟᱜ ᱠᱚᱣᱟ, ᱡᱟᱦᱟᱸᱭ ᱞᱟᱹᱜᱤᱫ ᱟᱵᱚ ᱵᱚᱱ ᱦᱮᱡ ᱟᱠᱟᱱᱟ ᱥᱮ ᱩᱱᱠᱩ ᱵᱚᱱ ᱜᱚᱲᱚ ᱟᱠᱚ ᱠᱟᱱᱟ, ᱱᱚᱣᱟ ᱨᱮ ᱟᱵᱚ ᱚᱸᱰᱮ ᱚᱠᱟ ᱞᱮᱠᱟ ᱢᱮᱱᱟᱜ ᱠᱚᱣᱟ, ᱚᱱᱟ ᱞᱮᱠᱟᱛᱮ 27 ᱛᱟᱹᱨᱤᱠᱷ ᱩᱱᱠᱩ ᱵᱷᱤᱡᱤᱴ ᱠᱚ ᱥᱮᱱ ᱮᱱᱟ᱾ ᱟᱨ ᱚᱱᱟ ᱫᱚᱥᱟᱨ ᱦᱤᱞᱳᱜ ᱨᱮᱱᱟᱜ ᱫᱚᱥᱟᱨ ᱦᱤᱞᱳᱜ, ᱢᱟᱱᱮ 29 ᱛᱟᱹᱨᱤᱠᱷ, ᱟᱨᱦᱚᱸ ᱜᱟᱡᱚᱞ ᱨᱮ ᱢᱤᱴᱤᱝ ᱦᱩᱭᱱᱟ, ᱡᱟᱦᱟᱸ ᱨᱮᱫᱚ 90 ᱫᱤᱱ ᱞᱩᱯᱥᱟ ᱦᱟᱸᱥᱫᱟ ᱴᱟᱭᱤᱢ ᱮ ᱠᱷᱚᱡᱽ ᱠᱮᱜᱼᱟ᱾ ᱚᱱᱟ ᱫᱚ ᱴᱟᱭᱤᱢ ᱫᱚ ᱪᱮᱫ ᱠᱟᱱᱟ? ᱠᱟᱨᱚᱱ ᱫᱚ ᱛᱟᱦᱮᱸ ᱠᱟᱱᱟ ᱱᱚᱣᱟ ᱡᱮ ᱚᱸᱰᱮ ᱡᱟᱦᱟᱸ ᱵᱟᱜᱟᱱ ᱨᱮ ᱦᱚᱲ ᱢᱮᱱᱟᱜ ᱠᱚᱣᱟ, ᱩᱱᱠᱩ ᱫᱚ ᱡᱷᱚᱛᱚ ᱚᱥᱛᱷᱟᱭᱤ ᱠᱚ ᱛᱟᱦᱮᱸ ᱠᱟᱱᱟ, ᱚᱠᱚᱭ ᱠᱚᱫᱚ ᱛᱤᱨᱯᱚᱞ ᱠᱷᱟᱴᱟᱣ ᱠᱟᱛᱮᱫ ᱢᱮᱱᱟᱜ ᱠᱚᱣᱟ, ᱠᱩᱢᱵᱟᱹ ᱠᱟᱛᱮᱫ ᱢᱮᱱᱟᱜ ᱠᱚᱣᱟ, ᱟᱨ ᱩᱱᱠᱩᱣᱟᱜ ᱚᱛ ᱦᱟᱥᱟ ᱨᱮᱱᱟᱜ ᱚᱠᱟ ᱨᱮᱠᱚᱨᱰ ᱯᱟᱴᱴᱟ ᱜᱮ ᱵᱟᱝ ᱛᱟᱦᱮᱸ ᱠᱟᱱᱟ᱾ ᱚᱱᱟ ᱞᱮᱠᱟᱛᱮ ᱩᱱᱠᱩ ᱡᱟᱦᱟᱸ ᱞᱮᱠᱟᱛᱮ ᱚᱱᱟ 90 ᱫᱤᱱ ᱴᱟᱭᱤᱢ ᱵᱷᱤᱛᱤᱨ ᱨᱮ ᱩᱱᱠᱩᱣᱟᱜ ᱚᱛ ᱦᱟᱥᱟ ᱨᱮᱱᱟᱜ ᱨᱮᱠᱚᱨᱰ ᱠᱚ ᱧᱟᱢ ᱢᱟ, ᱯᱟᱴᱴᱟ ᱠᱚ ᱧᱟᱢ ᱢᱟ, ᱱᱚᱣᱟ ᱨᱮᱱᱟᱜ ᱠᱟᱹᱢᱤ ᱜᱮ ᱥᱮ ᱱᱚᱣᱟ ᱠᱟᱹᱢᱤ ᱜᱮ ᱦᱩᱭᱩᱜ ᱢᱟ ᱚᱱᱟ 30 ᱫᱤᱱ, ᱢᱟᱱᱮ 90 ᱫᱤᱱ ᱛᱮ, ᱱᱚᱣᱟ ᱞᱟᱹᱜᱤᱫ ᱜᱮ ᱞᱩᱯᱥᱟ ᱦᱟᱸᱥᱫᱟ ᱫᱚ ᱴᱟᱭᱤᱢ ᱮ ᱠᱷᱚᱡᱽ ᱞᱮᱜᱼᱟ᱾ ᱤᱱᱟᱹ ᱛᱟᱭᱚᱢ 30 ᱛᱟᱹᱨᱤᱠᱷ ᱟᱨᱦᱚᱸ ᱜᱟᱯᱟᱞᱢᱟᱨᱟᱣ ᱦᱩᱭᱱᱟ ᱟᱥᱟ ᱥᱟᱞᱟᱜ, ᱟᱨ ᱚᱱᱟ ᱜᱟᱯᱟᱞᱢᱟᱨᱟᱣ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱴᱟᱭᱤᱢ ᱮ ᱠᱷᱚᱡᱽ ᱠᱮᱜᱼᱟ, ᱴᱟᱭᱤᱢ ᱮ ᱠᱷᱚᱡᱽ ᱠᱮᱜᱼᱟ᱾ ᱟᱨ ᱚᱱᱟ ᱛᱟᱭᱚᱢ 90 ᱫᱤᱱ ᱛᱟᱭᱚᱢ ᱟᱨᱦᱚᱸ ᱫᱩᱯᱲᱩᱵ ᱦᱩᱭᱱᱟ, ᱟᱨᱦᱚᱸ ᱫᱩᱯᱲᱩᱵ ᱦᱩᱭᱱᱟ, ᱡᱟᱦᱟᱸ ᱫᱚ 8 ᱮᱠᱚᱨ ᱦᱟᱹᱵᱤᱡ ᱞᱟᱥᱴ ᱡᱟᱦᱟᱸ ᱚᱨ ᱚᱯᱚᱨ ᱦᱩᱭᱱᱟ, 8 ᱮᱠᱚᱨ ᱦᱟᱹᱵᱤᱡ ᱡᱟᱦᱟᱸᱭ ᱡᱚᱢᱤ ᱢᱟᱹᱞᱤᱠ ᱩᱱᱠᱩ ᱮᱢ ᱫᱟᱲᱮᱭᱟᱜᱼᱟ ᱠᱚ, ᱟᱨ ᱵᱟᱝᱠᱷᱟᱱ ᱢᱟᱱᱮ 64 ᱞᱚᱠᱠᱷᱚ ᱴᱟᱠᱟ ᱠᱚ ᱮᱢᱚᱜᱼᱟ᱾ ᱛᱚᱵᱮ ᱠᱷᱟᱱ ᱚᱸᱰᱮ ᱡᱟᱦᱟᱸᱭ ᱠᱚ ᱚᱸᱰᱮ ᱠᱚ ᱢᱤᱴᱤᱝ ᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ, ᱩᱱᱠᱩ ᱚᱸᱰᱮ ᱠᱚ ᱢᱤᱢᱟᱝᱥᱟ ᱦᱚᱴᱚ ᱠᱟᱜ ᱢᱟ, ᱟᱠᱚᱣᱟᱜ ᱯᱮᱰ ᱨᱮᱠᱚ ᱚᱞ ᱦᱚᱴᱚ ᱠᱟᱜ ᱢᱟ ᱡᱮ ᱛᱮᱦᱮᱧ ᱱᱚᱣᱟ ᱡᱟᱦᱟᱸ ᱪᱟ ᱵᱟᱜᱟᱱ ᱨᱮᱱᱟᱜ ᱥᱚᱢᱚᱥᱥᱟ ᱟᱨ ᱟᱹᱫᱤᱵᱟᱹᱥᱤ ᱟᱨ ᱟᱞᱮ ᱢᱟᱹᱞᱤᱠ ᱯᱚᱠᱠᱷᱚ ᱡᱟᱦᱟᱸ ᱥᱚᱢᱚᱥᱥᱟ ᱪᱟᱞᱟᱜ ᱠᱟᱱᱟ, ᱱᱚᱣᱟ ᱱᱚᱰᱮ ᱥᱚᱢᱟᱫᱷᱟᱱ ᱮᱱᱟ, ᱱᱚᱣᱟ ᱠᱚ ᱚᱞ ᱦᱚᱴᱚ ᱠᱟᱜ ᱢᱟ᱾ ᱱᱚᱣᱟ ᱠᱤᱱᱛᱩ ᱡᱟᱦᱟᱸᱭ ᱠᱚ ᱢᱟᱹᱞᱤᱠ ᱯᱚᱠᱠᱷᱚ, ᱩᱱᱠᱩᱣᱟᱜ ᱰᱤᱢᱟᱱᱰ ᱛᱟᱦᱮᱸ ᱠᱟᱱᱟ᱾ ᱢᱮᱱᱠᱷᱟᱱ ᱡᱟᱦᱟᱸᱭ ᱞᱩᱯᱥᱟᱹ ᱦᱟᱸᱥᱫᱟ, ᱩᱱᱤ ᱞᱤᱰᱟᱨᱥ ᱠᱟᱱᱟᱭ, ᱩᱱᱤ ᱫᱟᱹᱵᱤ ᱠᱟᱜᱼᱟᱭ 100 ᱮᱠᱚᱨ ᱜᱮ ᱡᱮᱱᱚ ᱟᱞᱮ ᱞᱮ ᱧᱟᱢ ᱢᱟ᱾ ᱚᱱᱟ ᱞᱮᱠᱟᱛᱮ ᱚᱱᱟ ᱜᱟᱯᱟᱞᱢᱟᱨᱟᱣ ᱨᱮᱱᱟᱜ ᱦᱚᱸ ᱡᱟᱦᱟᱸ ᱞᱟᱵᱷ ᱥᱮ ᱞᱟᱵᱷ ᱫᱚ ᱪᱮᱫ ᱦᱚᱸ ᱵᱟᱝ ᱦᱩᱭ ᱞᱮᱱᱟ, ᱚᱱᱟ ᱜᱟᱯᱟᱞᱢᱟᱨᱟᱣ ᱚᱱᱠᱟ ᱜᱮ ᱮᱱᱟ, ᱚᱱᱠᱟ ᱨᱮ ᱛᱟᱦᱮᱸᱭᱮᱱᱟ᱾ ᱤᱱᱟᱹ ᱛᱟᱭᱚᱢ ᱡᱟᱦᱟᱸ 4 ᱡᱩᱞᱟᱭ, 4 ᱛᱟᱹᱨᱤᱠᱷ, 4 ᱡᱩᱞᱟᱭ ᱡᱟᱦᱟᱸ ᱨᱟᱭᱜᱚᱸᱡᱽ ᱨᱮᱱᱟᱜ ᱴᱩᱨᱤᱥᱴ ᱞᱚᱡᱽ ᱨᱮ ᱥᱚᱢᱵᱷᱚᱵᱚᱛᱚ ᱫᱩᱯᱲᱩᱵ ᱦᱩᱭᱱᱟ, ᱱᱚᱣᱟ ᱨᱮ ᱢᱟᱹᱞᱤᱠ ᱟᱨᱦᱚᱸ ᱢᱤᱫᱴᱟᱝ ᱜᱟᱯᱟᱞᱢᱟᱨᱟᱣ ᱛᱟᱭᱚᱢ ᱱᱚᱰᱮ ᱢᱟᱹᱞᱤᱠ ᱠᱚ ᱞᱟᱹᱭ ᱠᱮᱜᱼᱟ, ᱵᱟ 8 ᱠᱷᱚᱱ 10, 10 ᱠᱷᱚᱱ ᱟᱫᱚ ᱡᱟᱹᱥᱛᱤ ᱵᱟᱠᱚ ᱮᱢᱚᱜᱼᱟ, 10 ᱮᱠᱚᱨ ᱠᱷᱚᱱ ᱡᱟᱹᱥᱛᱤ ᱵᱟᱠᱚ ᱮᱢᱚᱜᱼᱟ᱾ ᱚᱱᱠᱟ ᱞᱮᱠᱟᱛᱮ ᱚᱱᱟ 10 ᱠᱷᱚᱱ 10 ᱮᱠᱚᱨ ᱠᱚ ᱮᱢᱚᱜᱼᱟ, ᱱᱚᱣᱟ ᱠᱟᱛᱷᱟ ᱩᱱᱠᱩ ᱠᱚ ᱞᱟᱹᱭ ᱠᱮᱜᱼᱟ᱾ ᱟᱨ 10 ᱯᱞᱟᱥ 4 ᱢᱟᱱᱮ 14 ᱮᱠᱚᱨ, ᱥᱚᱢᱵᱷᱚᱵᱚᱛᱚ ᱚᱱᱟ 10 ᱯᱞᱟᱥ 4 ᱫᱚ, 4 ᱫᱚ ᱦᱚᱭᱛᱚ ᱥᱚᱝᱜᱚᱴᱷᱚᱱ ᱚᱸᱰᱮ ᱵᱚᱦᱚᱜ ᱟᱠᱟᱱ ᱛᱮ ᱥᱚᱝᱜᱚᱴᱷᱚᱱ 4 ᱮᱠᱚᱨ ᱠᱚ ᱮᱢᱟᱭᱟ, ᱱᱚᱝᱠᱟᱱᱟᱜ ᱢᱤᱫᱴᱟᱝ ᱯᱚᱨᱤᱥᱛᱷᱤᱛᱤ ᱛᱮᱭᱟᱨ ᱮᱱᱟ᱾ ᱟᱨ 10 ᱮᱠᱚᱨ ᱫᱚ ᱡᱟᱦᱟᱸᱭ ᱚᱸᱰᱮ ᱢᱮᱱᱟᱜ ᱠᱚᱣᱟ ᱩᱱᱠᱩ ᱠᱚ ᱮᱢᱟ ᱠᱚᱣᱟ, ᱱᱚᱝᱠᱟᱱᱟᱜ ᱢᱤᱫᱴᱟᱝ ᱠᱟᱛᱷᱟ ᱢᱟᱱᱮ ᱦᱚᱭᱛᱚ ᱦᱩᱭ ᱟᱠᱟᱱᱟ᱾ ᱟᱨ ᱚᱱᱟ ᱞᱮᱠᱟᱛᱮ ᱚᱸᱰᱮ ᱞᱩᱯᱥᱟᱹ ᱦᱟᱸᱥᱫᱟ ᱫᱚ ᱵᱟᱭ ᱨᱮᱵᱮᱱ ᱞᱮᱱᱟ, ᱩᱱᱤ ᱫᱚ 100 ᱮᱠᱚᱨ ᱜᱮ ᱠᱷᱚᱡᱽ ᱠᱟᱱᱟ᱾ ᱟᱨ ᱚᱱᱠᱟ ᱞᱮᱠᱟᱛᱮ ᱱᱚᱣᱟ ᱡᱟᱦᱟᱸ ᱥᱚᱢᱚᱥᱥᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱡᱟᱦᱟᱸ ᱡᱚᱱᱚᱲᱟ, ᱟᱵᱚ ᱱᱚᱰᱮ ᱵᱚᱱ ᱵᱩᱡᱽ ᱫᱟᱲᱮᱭᱟᱫᱟ ᱡᱮ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱚᱠᱟ ᱞᱮᱠᱟᱛᱮ ᱚᱸᱰᱮ ᱥᱮᱱ